ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱵᱚᱱ ᱯᱟᱲᱦᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ ᱵᱷᱩᱨᱠᱟᱹ ᱤᱯᱤᱞ ᱚᱱᱚᱬᱦᱮ ᱯᱩᱛᱷᱤ ᱠᱷᱚᱱᱟᱜ 2 ᱱᱟᱢᱵᱟᱨ ᱚᱱᱚᱬᱦᱮ ᱡᱟᱱᱟᱢ ᱫᱤᱥᱚᱢ᱾ ᱱᱚᱣᱟ ᱡᱟᱱᱟᱢ ᱫᱤᱥᱚᱢ ᱚᱱᱚᱬᱦᱮ ᱵᱚᱱ ᱯᱟᱲᱦᱟᱜᱼᱟ᱾ ᱚᱸᱰᱮ ᱞᱟᱹᱭᱫᱟᱭ, ᱵᱮᱸᱜᱮᱫ ᱟᱜ ᱢᱮ ᱪᱟᱹᱦᱤ ᱛᱤᱱᱟᱹᱜ ᱪᱮᱴᱷᱟ ᱥᱟᱺᱦᱤᱡ ᱟᱵᱚ ᱡᱟᱱᱟᱢ ᱫᱤᱥᱚᱢ ᱧᱮᱞᱚᱜ ᱠᱟᱱᱟ᱾ ᱵᱤᱨ ᱵᱩᱨᱩ ᱛᱮ ᱟᱛᱮᱫ ᱜᱟᱰᱟ ᱵᱮᱰᱟ ᱛᱮ ᱠᱷᱮᱛ ᱥᱟᱱᱟᱢ ᱠᱚᱜᱮ ᱧᱮᱧᱮᱞ ᱟᱹᱰᱤ ᱥᱟᱱᱟ᱾ ᱥᱟᱸᱜᱮ ᱥᱩᱣᱟᱹᱣᱟᱱᱟᱜ ᱱᱟᱹᱭ ᱜᱟᱰᱟ ᱢᱮᱱᱟᱜ ᱱᱚᱣᱟ ᱫᱤᱥᱚᱢ ᱨᱮ ᱟᱹᱰᱤ ᱩᱛᱟᱹᱨ᱾ ᱮᱛᱚᱢ ᱠᱚᱭᱮ ᱥᱮᱡ ᱢᱮᱱᱟᱜ ᱠᱷᱮᱱᱮ ᱠᱷᱮᱪ ᱢᱮᱞᱟᱱ ᱟᱛᱮᱫ ᱦᱟᱥᱟ ᱟᱵᱚ ᱥᱩᱥᱟᱹᱨ᱾ ᱟᱫᱚᱢ ᱠᱚᱨᱮ ᱢᱮᱱᱟᱜ ᱱᱟᱜᱽᱨᱟᱦᱟ, ᱱᱟᱱᱟ ᱦᱩᱱᱟᱹᱨ ᱫᱟᱨᱮ ᱢᱮᱱᱟᱜ ᱛᱷᱟᱨᱮ ᱛᱷᱟᱨ᱾ ᱥᱤᱧ ᱧᱤᱫᱟᱹ ᱵᱟᱦᱟᱜ ᱥᱚᱣᱟᱱ ᱵᱟᱦᱟ, ᱡᱟᱦᱟᱸ ᱛᱮᱜᱮᱢ ᱥᱮᱱᱚᱜ ᱱᱩᱱᱟᱹᱜ ᱥᱟᱹᱨᱤᱭᱟᱱᱟᱜ᱾ ᱱᱩᱱᱟᱹᱜ ᱥᱟᱹᱨᱤᱭᱟᱱᱟᱜ ᱫᱤᱥᱚᱢ ᱚᱦᱚᱜᱮᱢ ᱧᱟᱢ ᱞᱮᱭᱟ᱾ ᱡᱟᱱᱟᱢ ᱟᱭᱳ ᱫᱩᱞᱟᱹᱲ ᱟᱯᱲᱮᱭᱟᱜ ᱡᱟᱹᱲ, ᱡᱟᱱᱟᱢ ᱫᱤᱥᱚᱢ ᱥᱟᱹᱨᱤ ᱡᱩᱫᱟᱹ ᱜᱮᱭᱟ᱾ ᱚᱴᱟᱝ ᱜᱚᱫᱚᱜ ᱛᱟᱢᱟ, ᱢᱚᱱᱮ ᱜᱚᱥᱚᱜ ᱛᱟᱢᱟ, ᱢᱚᱱᱮ ᱜᱚᱥᱚᱜ ᱟᱢᱟ, ᱟᱡᱛᱮ ᱞᱤᱸᱜᱤᱜ ᱛᱟᱢᱟ ᱨᱟᱹᱥᱠᱟᱹ ᱞᱚᱲᱮᱭ, ᱚᱠᱟ ᱦᱚᱵᱟᱜ ᱟᱢ ᱟᱫ ᱵᱟᱝ ᱜᱮ ᱧᱟᱢ ᱱᱚᱝᱠᱟ ᱨᱟᱹᱥᱠᱟᱹ ᱟᱨ ᱫᱤᱞ ᱫᱟᱲᱮ᱾ ᱛᱚ ᱱᱚᱣᱟ ᱚᱱᱚᱬᱦᱮ ᱱᱚᱰᱮ ᱜᱮᱵᱚᱱ ᱯᱟᱲᱦᱟᱣ ᱢᱩᱪᱟᱹᱫ ᱠᱮᱫᱟ᱾ ᱮᱨᱯᱚᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱛᱮᱫ ᱠᱷᱟᱴᱚ ᱢᱟᱪᱷᱟ ᱛᱮᱵᱚᱱ ᱜᱟᱞᱚᱪᱟ᱾ ᱱᱚᱰᱮ ᱡᱟᱦᱟᱸ ᱡᱟᱱᱟᱢ ᱫᱤᱥᱚᱢ ᱢᱮᱱᱫᱚ ᱟᱵᱚᱣᱟᱜ ᱡᱟᱱᱟᱢ ᱫᱤᱥᱚᱢ, ᱟᱵᱚ ᱚᱠᱟ ᱫᱤᱥᱚᱢ ᱨᱮᱵᱚᱱ ᱡᱟᱱᱟᱢ ᱠᱟᱱᱟ᱾ ᱢᱤᱫᱴᱟᱝ ᱟᱹᱛᱩ ᱫᱤᱥᱚᱢ ᱦᱚᱸ ᱚᱱᱟ ᱟᱵᱚ ᱫᱤᱥᱚᱢ ᱵᱚᱱ ᱢᱮᱛᱟᱜ ᱠᱟᱱᱟ, ᱥᱮ ᱡᱟᱱᱟᱢ ᱫᱤᱥᱚᱢ ᱦᱚᱸᱵᱚᱱ ᱢᱮᱛᱟᱜ ᱠᱟᱱᱟ᱾ ᱟᱨ ᱟᱵᱚᱣᱟᱜ ᱡᱟᱦᱟᱸ ᱵᱷᱟᱨᱚᱛ ᱫᱤᱥᱚᱢ ᱢᱮᱱᱫᱚ ᱵᱷᱟᱨᱚᱛ ᱵᱚᱨᱥᱚ ᱡᱟᱦᱟᱸ, ᱚᱱᱟ ᱫᱤᱥᱚᱢ ᱨᱮᱵᱚᱱ ᱡᱟᱱᱟᱢ ᱟᱠᱟᱱᱟ᱾ ᱱᱚᱰᱮ ᱡᱩᱫᱤ ᱞᱟᱹᱭᱟᱵᱚᱱ ᱡᱟᱱᱟᱢ ᱫᱤᱥᱚᱢ ᱢᱮᱱᱛᱮ ᱫᱚ ᱟᱵᱚ ᱡᱟᱦᱟᱸ ᱟᱹᱛᱩ ᱥᱮ ᱫᱤᱥᱚᱢ ᱠᱚᱨᱮ ᱵᱚᱱ ᱡᱟᱱᱟᱢ ᱟᱠᱟᱱᱟ, ᱚᱱᱟ ᱨᱮᱱᱟᱜ ᱠᱟᱛᱷᱟ ᱦᱚᱸ ᱵᱟᱰᱟᱭ ᱧᱟᱢᱚᱜ ᱠᱟᱱᱟ, ᱚᱱᱟ ᱥᱟᱶᱛᱮ ᱟᱵᱚ ᱵᱷᱟᱨᱚᱛ ᱫᱤᱥᱚᱢ ᱨᱮᱱᱟᱜ ᱠᱟᱛᱷᱟ ᱦᱚᱸ ᱵᱟᱰᱟᱭ ᱧᱟᱢᱚᱜ ᱠᱟᱱᱟ᱾ ᱵᱮᱸᱜᱮᱫᱟᱜ ᱢᱮ ᱪᱟᱹᱦᱤ ᱛᱤᱱᱟᱹᱜ ᱪᱮᱴᱷᱟ ᱥᱟᱺᱦᱤᱡ ᱟᱵᱚ ᱡᱟᱱᱟᱢ ᱫᱤᱥᱚᱢ ᱧᱮᱞᱚᱜ ᱠᱟᱱᱟ᱾ ᱵᱤᱨ ᱵᱩᱨᱩ ᱟᱛᱮᱫ ᱜᱟᱰᱟ ᱵᱮᱰᱟ ᱠᱷᱮᱛ ᱥᱟᱱᱟᱢ ᱠᱚᱜᱮ ᱧᱮᱞᱚᱜ ᱟᱹᱰᱤ ᱥᱟᱱᱟ᱾ ᱛᱚ ᱱᱚᱰᱮ ᱚᱱᱚᱬᱦᱤᱭᱟᱹ ᱱᱚᱣᱟ ᱠᱟᱛᱷᱟᱭ ᱢᱮᱱᱮᱫ ᱠᱟᱱᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱡᱟᱦᱟᱸ ᱪᱤᱛᱟᱹᱨ, ᱚᱱᱟ ᱞᱟᱹᱭᱫᱟ ᱢᱚᱡᱽ ᱛᱮ ᱠᱚᱭᱚᱜ ᱢᱮ, ᱦᱮᱸ, ᱟᱨ ᱵᱤᱨ ᱵᱩᱨᱩ ᱛᱮ, ᱜᱟᱰᱟ ᱠᱷᱮᱛ ᱛᱮ, ᱚᱱᱟ ᱡᱟᱦᱟᱸ ᱯᱨᱚᱠᱨᱤᱛᱤ ᱨᱮᱱᱟᱜ ᱡᱟᱦᱟᱸ ᱪᱤᱛᱟᱹᱨ, ᱚᱱᱟ ᱫᱚ ᱠᱤᱱᱛᱩ ᱥᱟᱱᱟᱢ ᱠᱚᱜᱮ ᱟᱹᱰᱤ ᱡᱳᱨ ᱧᱮᱧᱮᱞ ᱥᱟᱱᱟᱭᱮᱫ ᱠᱚᱣᱟ᱾ ᱥᱟᱸᱜᱮ ᱥᱩᱜᱟᱹᱣᱟᱱᱟ ᱱᱟᱹᱭ ᱜᱟᱰᱟ ᱢᱮᱱᱟᱜ, ᱱᱟᱣᱟ ᱫᱟᱨᱮ ᱱᱚᱣᱟ ᱫᱤᱥᱚᱢ ᱨᱮ ᱟᱹᱰᱤ ᱩᱛᱟᱹᱨ᱾ ᱦᱮᱸᱥᱮ? ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱧᱩᱛᱩᱢᱟᱱ ᱱᱟᱹᱭ ᱠᱚ, ᱜᱚᱝᱜᱟ, ᱡᱚᱢᱩᱱᱟ, ᱵᱷᱟᱜᱚᱨᱚᱛᱤ, ᱱᱚᱝᱠᱟ ᱟᱹᱰᱤ ᱟᱭᱢᱟ ᱱᱟᱹᱭ ᱢᱮᱱᱟᱜ ᱟᱠᱟᱫᱟ᱾ ᱦᱮᱸᱥᱮ? ᱢᱟᱱᱮ ᱥᱟᱸᱜᱮ ᱥᱩᱜᱟᱹᱣᱟᱱᱟᱜ, ᱦᱮᱸᱥᱮ? ᱛᱚ ᱚᱱᱠᱟᱱᱟᱜ ᱫᱤᱥᱚᱢ ᱠᱟᱱᱟ, ᱱᱟᱹᱭ ᱜᱟᱰᱟ ᱛᱮ ᱯᱮᱨᱮᱡ ᱢᱮᱱᱟᱜ ᱟᱠᱟᱫᱟ ᱟᱵᱚ ᱵᱷᱟᱨᱚᱛ ᱫᱤᱥᱚᱢ ᱨᱮ᱾ ᱛᱚ ᱚᱠᱟ ᱞᱮᱠᱟ ᱢᱮᱱᱟᱜ ᱟᱠᱟᱫᱟ, ᱮᱛᱚᱢ ᱠᱚᱭᱮ ᱥᱮᱫ ᱢᱮᱱᱟᱜ ᱠᱷᱮᱱᱮᱠᱷᱮᱡ, ᱢᱮᱱᱫᱚ ᱮᱛᱚᱢ ᱠᱚᱭᱮ ᱡᱟᱦᱟᱸ ᱵᱚᱱ ᱞᱟᱹᱭᱮᱫ ᱠᱟᱱᱟ, ᱛᱚ ᱚᱱᱟ ᱯᱟᱦᱴᱟ ᱨᱮᱜᱮ ᱱᱚᱣᱟ ᱱᱟᱹᱭ ᱫᱚ ᱠᱤᱱᱛᱩ ᱠᱷᱮᱱᱮᱠᱷᱮᱡ, ᱢᱮᱱᱫᱚ ᱟᱹᱰᱤ ᱟᱢᱫᱟ ᱜᱮ ᱚᱱᱟ ᱟᱹᱛᱩ ᱠᱟᱱᱟ ᱚᱱᱟ, ᱦᱮᱸ ᱥᱮ, ᱚᱱᱟ ᱯᱟᱦᱴᱟ ᱠᱷᱚᱱᱟᱜ, ᱮᱛᱚᱢ ᱥᱮᱫ ᱠᱷᱚᱱ ᱠᱚᱭᱮ ᱯᱟᱦᱴᱟ ᱥᱮᱫ, ᱦᱮᱸ ᱥᱮ᱾ ᱛᱚ ᱱᱚᱝᱠᱟ ᱞᱮᱠᱟᱛᱮ ᱱᱚᱰᱮ ᱵᱷᱟᱨᱚᱛ ᱫᱤᱥᱚᱢ ᱨᱮᱱᱟᱜ ᱡᱟᱦᱟᱸ ᱪᱤᱛᱟᱹᱨ ᱥᱮ ᱢᱮᱯ ᱨᱮ ᱡᱩᱫᱤ ᱵᱚᱱ ᱧᱮᱞᱟ, ᱦᱮᱸ ᱥᱮ, ᱫᱤᱥᱚᱢ ᱵᱟᱝ ᱫᱟᱬᱟ ᱠᱟᱛᱮ, ᱮᱸᱰᱮᱠᱷᱟᱱ ᱟᱨᱚ ᱵᱚ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ ᱢᱮᱯ ᱛᱟᱞᱟ ᱛᱮᱜᱮ, ᱚᱲᱟᱜ ᱨᱮ ᱫᱩᱲᱩᱵ ᱠᱟᱛᱮ᱾ ᱛᱚ ᱚᱱᱠᱟᱱᱟᱜ ᱞᱟᱹᱭᱫᱟᱭ, ᱢᱮᱞᱟᱱ ᱚᱛᱮᱫ ᱦᱟᱥᱟ ᱟᱵᱚ ᱥᱩᱥᱟᱹᱨ, ᱱᱚᱰᱮ ᱢᱮᱱᱟᱜ ᱟᱛᱷᱟᱱ, ᱢᱚᱡᱽ ᱢᱚᱡᱽ ᱵᱟᱛᱷᱟᱱ, ᱟᱫᱚᱢ ᱠᱚᱨᱮ ᱢᱮᱱᱟᱜ ᱱᱟᱜᱽᱨᱟᱦᱟ᱾ ᱦᱮᱸᱥᱮ? ᱛᱚ ᱵᱷᱟᱨᱚᱛ ᱫᱤᱥᱚᱢ ᱨᱮ ᱱᱚᱝᱠᱟᱱ ᱧᱩᱛᱩᱢ ᱧᱩᱛᱩᱢᱟᱜ ᱡᱟᱦᱟᱸ ᱱᱟᱜᱟᱨ ᱥᱮ ᱡᱟᱭᱜᱟ ᱥᱮ ᱴᱚᱴᱷᱟ ᱠᱚ ᱢᱮᱱᱟᱜ ᱟᱠᱟᱫᱟ, ᱟᱛᱷᱟᱱ ᱟᱛᱷᱟᱱ, ᱢᱚᱡᱽ ᱢᱚᱡᱽ ᱵᱟᱛᱷᱟᱱ, ᱮᱵᱚᱝ ᱚᱱᱟ ᱠᱚᱨᱮ ᱟᱫᱚᱢ ᱠᱚᱨᱮ ᱢᱮᱱᱟᱜᱼᱟ ᱱᱟᱜᱟᱨ, ᱱᱟᱱᱟ ᱦᱩᱱᱟᱹᱨ ᱫᱟᱨᱮ ᱢᱮᱱᱟᱜ ᱛᱷᱟᱨᱮ ᱛᱷᱟᱨᱮ, ᱟᱨ ᱥᱤᱧ ᱧᱤᱫᱟᱹ ᱟᱨ ᱱᱚᱝᱠᱟᱱᱟᱜ ᱵᱟᱦᱟ, ᱚᱱᱟ ᱵᱟᱦᱟ ᱠᱚ ᱪᱤᱠᱟᱹᱛᱮ ᱚᱱᱟ ᱨᱮᱱᱟᱜ ᱥᱚ, ᱥᱚᱸᱫᱷᱟᱲ ᱥᱚ ᱛᱮ ᱤᱭᱟᱹᱜᱼᱟ, ᱚᱴᱟᱝᱚᱜᱼᱟ ᱦᱚᱭ ᱨᱮ᱾ ᱟᱨ ᱪᱮᱫ ᱡᱟᱦᱟᱸ ᱛᱮᱜᱮᱢ ᱥᱮᱱᱚᱜ, ᱱᱩᱱᱟᱹᱜ ᱥᱤᱨᱤᱭᱟᱱᱟ ᱫᱤᱥᱚᱢ ᱚᱦᱚᱜᱮᱢ ᱧᱮᱞ ᱧᱟᱢ ᱞᱮᱭᱟ᱾ ᱛᱚ ᱵᱷᱟᱨᱚᱛ ᱨᱮᱱᱟᱜ ᱡᱟᱦᱟᱸ ᱫᱤᱥᱚᱢ ᱨᱮᱱᱟᱜ ᱡᱟᱦᱟᱸ ᱪᱤᱛᱟᱹᱨ, ᱚᱱᱟ ᱫᱚ ᱚᱠᱟ ᱫᱤᱥᱚᱢ ᱨᱮᱦᱚᱸ ᱚᱱᱠᱟᱱᱟᱜ ᱪᱤᱛᱟᱹᱨ ᱫᱚ ᱠᱤᱱᱛᱩ ᱵᱟᱝ ᱧᱮᱞ ᱧᱟᱢᱚᱜᱼᱟ᱾ ᱚᱱᱚᱬᱦᱤᱭᱟᱹ ᱱᱚᱝᱠᱟᱭ ᱟᱸᱜᱚᱪ ᱠᱟᱫᱟ ᱥᱮ ᱚᱱᱟ ᱞᱟᱹᱭ ᱥᱚᱫᱚᱨ ᱮᱫᱟ᱾ ᱡᱟᱱᱟᱢ ᱟᱭᱳ ᱫᱩᱞᱟᱹᱲ ᱟᱯᱲᱮᱭᱟᱜ ᱡᱟᱹᱲ ᱡᱟᱱᱟᱢ ᱫᱤᱥᱚᱢ ᱨᱮ ᱥᱟᱹᱨᱤ ᱡᱩᱫᱟᱹ ᱜᱮᱭᱟ᱾ ᱡᱟᱱᱟᱢ ᱟᱭᱳ ᱡᱮᱢᱚᱱ ᱮᱴᱟᱜ ᱟᱭᱳ, ᱟᱢᱤᱡ ᱟᱭᱳ ᱵᱟᱹᱜᱤ ᱠᱟᱛᱮᱫ ᱮᱴᱟᱜ ᱟᱭᱳ ᱴᱷᱮᱱ ᱚᱱᱠᱟᱱᱟᱜ ᱡᱟᱦᱟᱸ ᱥᱚᱦᱟᱜᱽ ᱫᱩᱞᱟᱹᱲ ᱵᱟᱢ ᱧᱟᱢᱟ, ᱡᱚᱛᱚᱱ ᱡᱚᱜᱟᱣ ᱵᱟᱢ ᱧᱟᱢᱟ, ᱚᱱᱠᱟᱜᱮ ᱡᱟᱱᱟᱢ ᱫᱤᱥᱚᱢ ᱨᱮ ᱵᱮᱜᱚᱨ ᱮᱴᱟᱜ ᱫᱤᱥᱚᱢ ᱨᱮ ᱛᱟᱦᱮᱸ ᱫᱚ ᱢᱚᱡᱽ ᱵᱟᱝ ᱟᱹᱭᱠᱟᱹᱜᱼᱟ᱾ ᱚᱴᱟᱝ ᱜᱚᱫᱚᱜ ᱛᱟᱢᱟ ᱢᱚᱱᱮ, ᱜᱚᱥᱚᱜ ᱟᱢᱟᱜ ᱟᱡᱛᱮ ᱞᱤᱸᱜᱤ ᱛᱟᱢᱟ ᱨᱟᱹᱥᱠᱟᱹ ᱞᱚᱲᱮ, ᱚᱠᱟ ᱦᱚᱸ ᱟᱢ ᱟᱫ ᱵᱟᱝ ᱮᱢ ᱧᱟᱢ ᱱᱚᱝᱠᱟ ᱨᱟᱹᱥᱠᱟᱹ ᱟᱨ ᱫᱤᱞ ᱫᱟᱲᱮ᱾ ᱢᱮᱱᱫᱚ ᱢᱩᱪᱟᱹᱫ ᱨᱮ ᱱᱚᱣᱟ ᱠᱟᱛᱷᱟ ᱟᱨᱦᱚᱸᱭ ᱢᱮᱱᱮᱫ ᱠᱟᱱᱟ ᱡᱮ ᱟᱢ ᱡᱩᱫᱤ ᱚᱱᱟ ᱡᱟᱱᱟᱢ ᱫᱤᱥᱚᱢ ᱨᱮ ᱥᱮ ᱟᱹᱛᱩ ᱫᱤᱥᱚᱢ ᱨᱮ ᱵᱟᱢ ᱛᱟᱦᱮᱱᱟ, ᱟᱢᱟᱜ ᱡᱟᱦᱟᱸ ᱡᱟᱱᱟᱢ ᱫᱤᱥᱚᱢ, ᱚᱱᱟᱨᱮ ᱡᱟᱦᱟᱸ ᱛᱟᱦᱮᱸ ᱠᱟᱛᱮ ᱡᱟᱦᱟᱸ ᱨᱟᱹᱥᱠᱟᱹ, ᱛᱚ ᱚᱸᱰᱮ ᱠᱷᱚᱱ ᱡᱩᱫᱤ ᱮᱴᱟᱜ ᱡᱟᱭᱜᱟ ᱨᱮᱢ ᱛᱟᱦᱮᱱᱟ, ᱚᱱᱠᱟᱱᱟᱜ ᱨᱟᱹᱥᱠᱟᱹ ᱫᱚ ᱠᱤᱱᱛᱩ ᱟᱫᱚ ᱛᱤᱥ ᱦᱚᱸ ᱵᱟᱢ ᱧᱟᱢᱟ᱾ ᱦᱮᱸ ᱥᱮ? ᱛᱚ ᱚᱱᱟᱛᱮ ᱱᱚᱰᱮ ᱚᱱᱚᱬᱦᱤᱭᱟᱹᱭ ᱞᱟᱹᱭᱫᱟ ᱡᱮ ᱡᱟᱱᱟᱢ ᱫᱤᱥᱚᱢ ᱪᱮᱛᱟᱱ ᱨᱮ ᱡᱟᱦᱟᱸ ᱫᱩᱞᱟᱹᱲ, ᱨᱟᱹᱥᱠᱟᱹ, ᱨᱚᱢᱚᱡᱽ ᱧᱟᱢᱚᱜᱼᱟ, ᱥᱮ ᱟᱹᱛᱩ ᱫᱤᱥᱚᱢ ᱨᱮᱱ ᱦᱚᱲ ᱥᱟᱶᱛᱮ ᱚᱠᱟ ᱞᱮᱠᱟ ᱦᱟᱨᱥᱟᱞᱟ ᱢᱚᱱᱮ ᱟᱛᱮ ᱥᱟᱨᱟᱫᱤᱱ ᱧᱮᱯᱮᱞ ᱨᱚᱯᱚᱲ, ᱮᱱᱮᱡ ᱥᱮᱨᱮᱧ ᱨᱮ ᱱᱚᱝᱠᱟ ᱞᱮᱠᱟᱛᱮ ᱡᱟᱦᱟᱸ ᱨᱟᱹᱥᱠᱟᱹ ᱧᱟᱢᱚᱜᱼᱟ, ᱛᱚ ᱟᱢ ᱡᱚᱠᱷᱚᱱ ᱚᱱᱟ ᱫᱤᱥᱚᱢ ᱵᱟᱹᱜᱤ ᱠᱟᱛᱮ ᱮᱴᱟᱜ ᱴᱷᱮᱱ ᱫᱤᱥᱚᱢ ᱨᱮᱢ ᱛᱟᱦᱮᱱᱟ, ᱮᱴᱟᱜ ᱴᱚᱴᱷᱟ ᱨᱮᱢ ᱛᱟᱦᱮᱱᱟ, ᱠᱤᱱᱛᱩ ᱚᱸᱰᱮ ᱫᱚ ᱟᱢ ᱞᱮᱠᱟᱛᱮ ᱢᱚᱱᱮ ᱜᱚᱥᱚ ᱟᱛᱮᱫ ᱮᱠᱞᱟ ᱮᱠᱞᱟ ᱡᱤᱭᱚᱱ ᱠᱷᱟᱸᱰᱟᱣ ᱦᱩᱭᱩᱜ ᱛᱟᱢᱟ᱾ ᱛᱚ ᱢᱟ ᱮᱱᱠᱷᱟᱱ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱚᱱᱠᱟ ᱞᱮᱠᱟᱜᱮ ᱟᱨ ᱯᱚᱨᱚᱵᱚᱨᱛᱤ ᱠᱷᱮᱛᱨᱮ ᱡᱟᱦᱟᱸ ᱚᱱᱚᱬᱦᱮ ᱠᱚ ᱢᱮᱱᱟᱜ ᱟᱠᱟᱫᱟ ᱚᱱᱚᱬᱦᱮ ᱯᱩᱛᱷᱤ ᱱᱚᱣᱟ ᱵᱷᱩᱨᱠᱟᱹ ᱤᱯᱤᱞ ᱨᱮ, ᱯᱚᱨᱚᱵᱚᱨᱛᱤ ᱠᱷᱮᱛᱨᱮ ᱢᱤᱫ ᱢᱤᱫᱴᱟᱝ ᱚᱱᱚᱬᱦᱮ ᱵᱚᱱ ᱯᱟᱲᱦᱟᱜᱼᱟ ᱟᱨ ᱚᱱᱟ ᱨᱮᱱᱟᱜ ᱥᱟᱨ ᱠᱟᱛᱷᱟ ᱠᱚᱵᱚᱱ ᱜᱟᱞᱚᱪ ᱤᱫᱤᱭᱟ᱾ ᱱᱚᱰᱮ ᱜᱮ ᱢᱩᱪᱟᱹᱫ᱾